ᱦᱮᱞᱳ ᱤᱭᱩᱴᱤᱭᱩᱵ ᱨᱮᱱ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱵᱚᱱ ᱛᱟᱵᱚᱱᱟ? ᱤᱧᱟᱹᱜ ᱢᱚᱱᱮ ᱦᱩᱭᱩᱜ ᱠᱟᱱᱟ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱛᱮᱦᱮᱧᱟᱜ ᱵᱷᱤᱰᱤᱭᱳ ᱨᱮ ᱟᱵᱚ ᱵᱚᱱ ᱵᱟᱲᱟᱭᱟ ᱡᱮ ᱟᱵᱚ ᱱᱤᱡᱮᱨᱟᱜ ᱧᱩᱛᱩᱢ ᱨᱮᱱᱟᱜ ᱨᱤᱝᱴᱳᱱ ᱚᱠᱟ ᱨᱮᱵᱚᱱ ᱯᱟᱸᱡᱟᱭᱟ᱾ ᱦᱳᱭᱛᱳ ᱟᱵᱚ ᱵᱚᱱ ᱧᱮᱞ ᱵᱟᱲᱟ ᱟᱠᱟᱫ ᱜᱮᱭᱟ ᱡᱮ ᱡᱟᱦᱟᱸᱭ ᱡᱩᱫᱤ ᱟᱠᱚᱣᱟᱜ ᱱᱤᱡᱮᱨᱟᱜ ᱧᱩᱛᱩᱢ ᱨᱮᱱᱟᱜ ᱨᱤᱝᱴᱳᱱ ᱠᱚ ᱥᱮᱴ ᱠᱟᱜᱼᱟ, ᱛᱟᱦᱚᱞᱮ ᱟᱠᱚᱣᱟᱜ ᱢᱳᱵᱟᱭᱤᱞ ᱨᱮ ᱡᱩᱫᱤ ᱯᱷᱳᱱ ᱦᱤᱡᱩᱜᱼᱟ, ᱛᱟᱦᱚᱞᱮ ᱠᱷᱟᱱ ᱢᱮᱱ ᱛᱟᱠᱚᱣᱟ ᱡᱮ, "Rahul, your phone is ringing, please pick up the phone." ᱥᱮ ᱟᱨᱚ ᱮᱴᱟᱜ ᱧᱩᱛᱩᱢ ᱛᱮ, "Subhas, your phone is ringing, please pick up the phone." ᱛᱟᱦᱚᱞᱮ ᱚᱱᱟᱜᱮ ᱟᱵᱚ ᱫᱚᱵᱚᱱ ᱵᱟᱲᱟᱭᱟ ᱛᱮᱦᱮᱧ᱾ ᱛᱚ ᱫᱮᱞᱟ ᱵᱚᱱ, ᱟᱯᱮ ᱥᱟᱶᱛᱮ ᱢᱮᱱᱟᱹᱧᱟ ᱤᱧ ᱜᱮ ᱵᱤᱫᱷᱟᱱ, ᱟᱨ ᱟᱯᱮ ᱧᱮᱞ ᱮᱫᱟ ᱵᱤᱥᱤ ᱵᱟᱥᱠᱮ ᱤᱭᱩᱴᱤᱭᱩᱵ ᱪᱮᱱᱮᱞ᱾ ᱱᱚᱛᱩᱱ ᱢᱮᱱᱟᱜ ᱯᱮ ᱠᱷᱟᱱ ᱪᱮᱱᱮᱞ ᱱᱤᱥᱪᱚᱭ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱵᱚᱴᱚᱱ ᱨᱮ ᱱᱤᱥᱪᱚᱭ ᱠᱞᱤᱠ ᱛᱟᱵᱚᱱ ᱯᱮ᱾ ᱛᱚ ᱜᱟᱛᱮ ᱠᱚ, ᱯᱨᱚᱛᱷᱚᱢᱚᱛᱚ ᱟᱵᱚ ᱱᱚᱰᱮ ᱡᱮ ᱠᱳᱱᱳ ᱢᱤᱫᱴᱟᱝ ᱵᱨᱟᱣᱡᱟᱨ ᱨᱮ ᱥᱮᱱᱚᱜ ᱦᱩᱭᱩᱜ ᱛᱟᱵᱚᱱᱟ, ᱦᱳᱭ ᱠᱨᱳᱢ ᱵᱨᱟᱣᱡᱟᱨ ᱵᱟᱠᱷᱟᱱ ᱜᱩᱜᱩᱞ ᱵᱨᱟᱣᱡᱟᱨ᱾ ᱛᱚ ᱤᱧ ᱠᱨᱳᱢ ᱵᱨᱟᱣᱡᱟᱨ ᱨᱮ ᱥᱮᱱ ᱠᱟᱛᱮ ᱤᱧ ᱩᱫᱩᱜ ᱟᱵᱚᱱ ᱠᱟᱱᱟ᱾ ᱛᱟᱨᱯᱚᱨ ᱠᱨᱳᱢ ᱵᱨᱟᱣᱡᱟᱨ ᱥᱮᱱ ᱠᱟᱛᱮ ᱱᱚᱰᱮ ᱥᱟᱨᱪ ᱦᱩᱭᱩᱜᱼᱟ FDMR ringtone. ᱱᱚᱣᱟ ᱮᱢ ᱠᱟᱛᱮ ᱥᱟᱨᱪ ᱦᱩᱭᱩᱜᱼᱟ᱾ ᱛᱟᱨᱯᱚᱨ ᱟᱵᱚ ᱥᱟᱢᱟᱝ ᱱᱚᱜᱼᱚ ᱱᱚᱝᱠᱟ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱚᱰᱮ ᱯᱨᱚᱛᱷᱚᱢ ᱨᱮᱜᱮ ᱡᱟᱦᱟᱸ ᱢᱮᱱᱟᱜᱼᱟ ᱱᱮᱢ ᱨᱤᱝᱴᱳᱱ fdmr.in, ᱱᱚᱰᱮ ᱠᱞᱤᱠ ᱦᱩᱭᱩᱜ ᱛᱟᱵᱚᱱᱟ᱾ ᱛᱟᱨᱯᱚᱨ ᱱᱚᱜᱼᱚ ᱱᱚᱝᱠᱟ ᱢᱤᱫᱴᱟᱝ ᱤᱱᱴᱟᱨᱯᱷᱮᱥ ᱦᱤᱡᱩᱜᱼᱟ᱾ ᱛᱟᱨᱯᱚᱨ ᱱᱚᱜᱼᱚ ᱱᱚᱰᱮ ᱢᱮᱱᱟᱜᱼᱟ ᱡᱟᱦᱟᱸ ᱴᱷᱮᱱ ᱠᱟᱥᱴᱚᱢ ᱥᱟᱨᱪ, ᱚᱱᱟ ᱠᱟᱥᱴᱚᱢ ᱥᱟᱨᱪ ᱨᱮ ᱠᱞᱤᱠ ᱦᱩᱭᱩᱜ ᱛᱟᱵᱚᱱᱟ᱾ ᱛᱟᱨᱯᱚᱨ ᱱᱚᱰᱮ ᱱᱤᱡᱮᱨᱟᱜ ᱧᱩᱛᱩᱢ ᱚᱞ ᱦᱩᱭᱩᱜᱼᱟ, ᱡᱟᱦᱟᱸ ᱧᱩᱛᱩᱢ ᱛᱮ ᱟᱵᱚ ᱨᱤᱝᱴᱳᱱ ᱵᱚᱱ ᱯᱟᱸᱡᱟᱭᱮᱫᱟ᱾ ᱛᱚ ᱤᱧᱟᱹᱜ ᱧᱩᱛᱩᱢ ᱤᱧ ᱯᱟᱸᱡᱟᱭᱮᱫᱟ, BIDHAN᱾ ᱵᱟᱥ, ᱚᱱᱟ ᱚᱞ ᱠᱟᱛᱮ ᱥᱟᱨᱪ ᱦᱩᱭᱩᱜ ᱛᱟᱵᱚᱱᱟ᱾ ᱛᱟᱨᱯᱚᱨ ᱟᱵᱚ ᱥᱟᱢᱟᱝ ᱨᱮ ᱢᱤᱫᱴᱟᱝ ᱱᱚᱝᱠᱟ ᱤᱱᱴᱟᱨᱯᱷᱮᱥ ᱦᱤᱡᱩᱜᱼᱟ, ᱡᱟᱦᱟᱸ ᱴᱷᱮᱱ ᱫᱚ ᱱᱚᱰᱮ ᱵᱚᱦᱩᱛ ᱨᱚᱠᱚᱢ ᱢᱮᱱᱟᱜᱼᱟ, "Bidhan, please pick up the phone, someone calling you." ᱛᱟᱨᱯᱚᱨᱮ "ᱵᱤᱫᱷᱟᱱ ᱪᱚᱱᱫᱨᱚ ᱨᱟᱭ, ᱟᱯᱠᱳ ᱠᱤᱥᱤ ᱱᱮ ᱭᱟᱫ ᱠᱤᱭᱟ ᱦᱮ", ᱱᱚᱝᱠᱟ ᱟᱨᱚ ᱵᱚᱦᱩᱛ ᱵᱚᱦᱩᱛ ᱢᱮᱱᱟᱜ ᱛᱟᱵᱚᱱᱟ᱾ ᱛᱟᱨᱯᱚᱨᱮ ᱟᱨᱚ ᱱᱚᱰᱮ ᱱᱮᱠᱥᱴ ᱵᱚᱴᱚᱱ ᱢᱮᱱᱟᱜᱼᱟ, ᱱᱚᱰᱮ ᱟᱨᱚ ᱠᱞᱤᱠ ᱠᱟᱛᱮ ᱵᱚᱱ ᱧᱮᱞ ᱫᱟᱲᱮᱭᱟᱜᱼᱟ ᱞᱟᱦᱟ ᱥᱮᱱ ᱟᱨᱚ ᱪᱮᱫ ᱞᱮᱠᱟ ᱢᱮᱱᱟᱜᱼᱟ᱾ ᱛᱟᱨᱯᱚᱨ ᱱᱚᱰᱮ "Bidhan Kisku, please pick up the phone", ᱡᱟᱦᱟᱸᱭ ᱡᱩᱫᱤ ᱱᱚᱰᱮ ᱠᱤᱥᱠᱩ ᱢᱮᱱᱟᱜ ᱵᱚᱱ ᱛᱟᱵᱚᱱᱟ, ᱵᱤᱫᱷᱟᱱ ᱠᱤᱥᱠᱩ, ᱛᱚ ᱩᱱᱤ ᱞᱟᱹᱜᱤᱫ ᱫᱚ ᱱᱚᱣᱟ ᱫᱚ ᱮᱠᱫᱚᱢ ᱵᱚᱦᱩᱛ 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 ᱱᱟᱯᱟᱭ ᱨᱤᱝᱴᱳᱱ ᱠᱟᱱᱟ᱾ ᱩᱱᱤ ᱵᱤᱫᱷᱟᱱ ᱠᱤᱥᱠᱩ ᱱᱤᱡᱮᱨᱟᱜ ᱡᱟᱹᱛ ᱥᱚᱢᱮᱛ ᱧᱩᱛᱩᱢ ᱮ ᱧᱟᱢ ᱮᱫᱟ ᱮᱠᱮᱵᱟᱨᱮ ᱱᱚᱰᱮ ᱨᱤᱝᱴᱳᱱ ᱨᱮ᱾ ᱛᱟᱨᱯᱚᱨ ᱟᱵᱚ ᱱᱮᱠᱥᱴ ᱫᱟᱲᱮᱭᱟᱜᱼᱟ᱾ ᱱᱮᱠᱥᱴ ᱠᱟᱛᱮ ᱱᱚᱰᱮ ᱟᱨᱚ ᱢᱤᱫ ᱡᱟᱭᱜᱟ ᱨᱮ ᱢᱮᱱᱟᱜᱼᱟ ᱦᱟᱸᱜ ᱵᱤᱫᱷᱟᱱ ᱴᱩᱰᱩ᱾ ᱛᱚ ᱡᱟᱦᱟᱸᱭ ᱡᱩᱫᱤ ᱵᱤᱫᱷᱟᱱ ᱴᱩᱰᱩ ᱢᱮᱱᱟᱜ ᱯᱮ ᱛᱟᱵᱚᱱᱟ, ᱛᱚ ᱚᱵᱚᱥᱥᱳᱭ ᱱᱚᱰᱮ ᱟᱯᱮ ᱱᱚᱣᱟ ᱯᱮ ᱰᱟᱣᱩᱱᱞᱳᱰ ᱫᱟᱲᱮᱭᱟᱛᱟᱵᱚᱱᱟ᱾ ᱛᱚ ᱤᱧ ᱢᱤᱫᱴᱟᱝ ᱯᱞᱮ ᱠᱟᱛᱮ ᱤᱧ ᱩᱫᱩᱜ ᱟᱵᱚᱱ ᱠᱟᱱᱟ᱾ ᱱᱚᱜᱼᱚᱭ ᱡᱮ ᱢᱮᱱᱟᱜᱼᱟ click on download button to visit download page, ᱚᱱᱟ ᱰᱟᱣᱩᱱᱞᱳᱰ ᱨᱮ ᱠᱞᱤᱠ ᱦᱩᱭᱩᱜ ᱛᱟᱵᱚᱱᱟ᱾ Bidhan Tudu, please pick up the phone. Bidhan Tudu, please pick up the phone. Bidhan Tudu, please pick up the phone. ᱱᱚᱜᱼᱚ ᱱᱚᱝᱠᱟ ᱡᱩᱫᱤ ᱱᱚᱣᱟ ᱰᱟᱣᱩᱱᱞᱳᱰ ᱨᱮᱱᱟᱜ ᱤᱪᱪᱷᱟ ᱦᱩᱭᱩᱜ ᱛᱟᱵᱚᱱᱟ, ᱛᱟᱦᱚᱞᱮ ᱠᱷᱟᱱ ᱫᱚ ᱱᱚᱜᱼᱚᱭ ᱡᱮ ᱛᱷᱨᱤ ᱰᱚᱴ ᱢᱮᱱᱟᱜᱼᱟ, ᱚᱱᱟ ᱛᱷᱨᱤ ᱰᱚᱴ ᱨᱮ ᱠᱞᱤᱠ ᱦᱩᱭᱩᱜ ᱛᱟᱵᱚᱱᱟ᱾ ᱛᱟᱨᱯᱚᱨ ᱱᱚᱜᱼᱚᱭ ᱡᱮ ᱰᱟᱣᱩᱱᱞᱳᱰ ᱚᱯᱥᱮᱱ ᱢᱮᱱᱟᱜᱼᱟ, ᱚᱱᱟ ᱰᱟᱣᱩᱱᱞᱳᱰ ᱨᱮ ᱠᱞᱤᱠ ᱦᱩᱭᱩᱜ ᱛᱟᱵᱚᱱᱟ᱾ ᱵᱟᱥ, ᱰᱟᱣᱩᱱᱞᱳᱰ ᱦᱩᱭᱩᱜ ᱠᱟᱱᱟ᱾ ᱛᱚ ᱱᱚᱜᱼᱚ ᱱᱚᱝᱠᱟ ᱠᱟᱛᱮ ᱟᱵᱚ ᱱᱤᱡᱮᱨᱟᱜ ᱧᱩᱛᱩᱢ ᱨᱮᱱᱟᱜ ᱨᱤᱝᱴᱳᱱ ᱵᱚᱱ ᱰᱟᱣᱩᱱᱞᱳᱰ ᱫᱟᱲᱮᱭᱟᱜᱼᱟ᱾ ᱛᱚ ᱵᱷᱤᱰᱤᱭᱳ ᱡᱩᱫᱤ ᱯᱮ ᱠᱩᱥᱤ ᱟᱠᱟᱫ ᱛᱟᱵᱚᱱᱟ, ᱛᱚ ᱚᱵᱚᱥᱥᱳᱭ ᱢᱤᱫᱴᱟᱝ ᱞᱟᱭᱤᱠ ᱟᱛᱟᱵᱚᱱ ᱯᱮ, ᱟᱨ ᱡᱟᱦᱟᱸ ᱛᱤᱱᱟᱹᱜ ᱪᱮᱱᱮᱞ ᱨᱮ ᱱᱟᱣᱟ ᱦᱚᱲ ᱦᱮᱱᱟᱜ ᱯᱮ ᱛᱟᱵᱚᱱᱟ, ᱪᱮᱱᱮᱞ ᱫᱚ ᱚᱵᱚᱥᱥᱳᱭ ᱥᱟᱵᱥᱠᱨᱟᱭᱤᱵ ᱛᱟᱵᱚᱱ ᱯᱮ, ᱠᱟᱨᱚᱱ ᱤᱧ ᱱᱚᱣᱟ ᱨᱤᱞᱮᱴᱮᱰ ᱱᱟᱦᱟᱜ ᱟᱨᱚ ᱱᱚᱝᱠᱟ ᱜᱮ ᱵᱚᱦᱩᱛ ᱵᱷᱤᱰᱤᱭᱳᱧ ᱟᱯᱞᱳᱰᱟ, ᱡᱟᱛᱮ ᱚᱠᱚᱭ ᱜᱮ ᱟᱞᱚ ᱯᱮ ᱢᱤᱥᱚᱜ ᱛᱟᱵᱚᱱ ᱢᱟ᱾ ᱢᱟ ᱛᱟᱦᱚᱞᱮ ᱛᱮᱦᱮᱧ ᱞᱮᱠᱟ ᱫᱚ ᱱᱚᱝᱠᱟ ᱜᱮ, ᱟᱨᱚ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾